ᱦᱟᱨᱮᱠ ᱢᱟᱹᱱᱢᱤᱭᱟᱜ ᱢᱤᱫᱴᱟᱝ ᱠᱩᱠᱢᱩ ᱛᱟᱦᱮᱱᱟ᱾ ᱟᱨ ᱪᱮᱫ ᱮᱢ ᱪᱤᱠᱟᱹᱭᱮᱫᱟ? ᱪᱮᱫ ᱮᱢ ᱪᱤᱠᱟᱹᱭᱮᱫᱟ? ᱱᱚᱣᱟ ᱫᱚ ᱯᱮᱱ ᱫᱚ, ᱤᱧ ᱫᱚ ᱫᱟᱠᱟ ᱩᱛᱩ ᱠᱚᱧ ᱪᱚᱸᱫᱟᱭᱮᱫᱟ ᱟᱢ ᱞᱟᱹᱜᱤᱫ ᱜᱮ᱾ ᱤᱧ ᱞᱟᱹᱜᱤᱫ ᱵᱮᱱᱟᱣ ᱫᱟᱢ? ᱦᱳᱭ᱾ ᱚ, ᱟᱪᱪᱷᱟ, ᱱᱚᱣᱟ ᱫᱚ ᱪᱮᱫ ᱩᱛᱩ ᱠᱟᱱ ᱛᱟᱢᱟ ᱱᱚᱣᱟ ᱫᱚ? ᱪᱮᱫ? ᱱᱚᱣᱟ ᱫᱚ ᱪᱮᱫ ᱩᱛᱩ ᱠᱟᱱ ᱛᱟᱢᱟ? ᱢᱟ᱾ ᱢᱩᱱᱜᱟᱹ ᱟᱲᱟᱜ᱾ ᱚ, ᱮᱱᱟ ᱢᱩᱱᱜᱟᱹ ᱟᱲᱟᱜ ᱫᱚ ᱵᱟᱝ ᱠᱟᱱᱟ ᱚᱱᱟ ᱫᱚ᱾ ᱦᱟᱱᱟ ᱫᱚ ᱪᱮᱫ ᱩᱛᱩ ᱠᱟᱱ ᱛᱟᱢᱟ ᱦᱟᱱᱟ ᱫᱚ? ᱚᱱᱟ ᱫᱚ ᱡᱤᱞ ᱩᱛᱩ᱾ ᱚ, ᱡᱤᱞ ᱩᱛᱩ᱾ ᱦᱳᱭ᱾ ᱟᱪᱪᱷᱟ, ᱞᱚᱜᱚᱱ ᱞᱚᱜᱚᱱ ᱤᱧ ᱵᱨᱟᱥ ᱞᱮᱱ ᱜᱤᱧ ᱛᱚᱵᱮ, ᱦᱮᱸ, ᱫᱟᱹᱛᱟᱹᱱᱤ ᱞᱮᱱ ᱜᱤᱧ᱾ ᱴᱷᱤᱠ᱾ ᱤᱱᱟᱹ ᱯᱚᱨᱮ᱾ ᱛᱟᱦᱞᱮ ᱤᱧ ᱪᱚᱸᱫᱟ ᱦᱟᱛᱟᱲ ᱫᱟᱹᱧ, ᱥᱟᱢᱟᱱ ᱠᱚ ᱟᱹᱜᱩᱭᱮᱫᱟᱹᱧ, ᱦᱮᱸ᱾ ᱦᱚᱸ, ᱫᱩ, ᱫᱩ, ᱞᱚᱜᱚᱱ ᱫᱩ᱾ ᱦᱚᱞᱟ ᱫᱚ ᱴᱩᱨᱱᱟᱢᱮᱱᱴ ᱞᱮ ᱫᱚᱦᱚ ᱞᱮᱫ ᱛᱟᱦᱮᱱᱟ, ᱛᱚ ᱤᱧ ᱟᱨ ᱵᱷᱤᱢ ᱞᱤᱧ ᱫᱚᱦᱚ ᱞᱮᱫ ᱛᱟᱦᱮᱱᱟ᱾ ᱛᱚ ᱢᱟᱢᱚ ᱚᱲᱟᱜ ᱨᱮᱜᱤᱧ ᱛᱟᱦᱮᱸ ᱠᱟᱱ ᱛᱟᱦᱮᱱᱟ᱾ ᱧᱤᱫᱟᱹ ᱥᱚᱲᱮ ᱫᱟᱠᱟ ᱯᱨᱳᱜᱨᱟᱢ ᱠᱷᱟᱹᱛᱤᱨ ᱵᱟᱹᱧ ᱪᱟᱞᱟᱣ ᱞᱮᱱ ᱛᱟᱦᱮᱱᱟ᱾ ᱱᱩᱠᱩ ᱠᱚᱲᱟ ᱠᱚ ᱮᱱᱡᱚᱭᱢᱮᱱᱴ ᱠᱷᱟᱹᱛᱤᱨ ᱛᱮ ᱥᱚᱲᱮ ᱯᱨᱳᱜᱨᱟᱢ ᱵᱮᱱᱟᱣ ᱞᱮᱱ ᱛᱟᱦᱮᱱᱟ᱾ ᱟᱨ ᱡᱟᱥᱴ ᱵᱷᱤᱰᱤᱭᱳ ᱟᱯᱞᱳᱰ ᱠᱟᱹᱧ ᱟᱨ ᱱᱚᱜᱼᱚᱭ ᱱᱤᱛᱚᱜ 9 ᱵᱟᱡᱟᱜ ᱠᱟᱱᱟ, ᱫᱟᱹᱛᱟᱹᱱᱤᱜ ᱠᱟᱹᱱᱟᱹᱧ᱾ When you feel it's hopeless, when you think that you lost, oh, I will take your hand and we'll run. ᱱᱚᱣᱟ ᱫᱚ ᱪᱮᱫ ᱟᱹᱜᱩ ᱠᱮᱜᱼᱟᱢ? ᱪᱮᱫ ᱟᱹᱜᱩ ᱠᱮᱜᱼᱟᱢ? ᱪᱟᱣᱞᱮ᱾ ᱚ, ᱪᱟᱣᱞᱮ᱾ ᱱᱚᱣᱟ ᱫᱚ ᱪᱟᱣᱞᱮ ᱠᱟᱱ ᱛᱟᱢᱟ? ᱦᱚᱸ᱾ ᱚᱦᱚ, ᱟᱹᱰᱤ ᱫᱟᱹᱢᱤ ᱪᱟᱣᱞᱮ ᱠᱟᱱ ᱛᱟᱢᱟ ᱥᱮ? ᱦᱚᱸ᱾ ᱟᱨ ᱚᱠᱟᱛᱮ ᱪᱟᱞᱟᱣ ᱮᱱᱟᱢ? ᱟᱨᱦᱚᱸ ᱥᱟᱢᱟᱱ ᱟᱹᱜᱩ ᱢᱮᱱᱟᱜ ᱜᱮᱭᱟ᱾ ᱚ, ᱟᱪᱪᱷᱟ, ᱫᱩ, ᱫᱩ, ᱫᱩ᱾ Rise up from the dust. Oh, here we go, go, go. Let us heal and grow. You won't be alone. We're unstoppable. Don't be afraid to show what we're going for. This is what we know. Here we come back to life. We're still breathing. Standing up, everybody's got. ᱵᱟᱹᱧ ᱟᱸᱡᱚᱢ ᱟᱠᱟᱫ ᱫᱚ᱾ ᱨᱟᱥᱮ ᱠᱚᱫᱚ ᱵᱟᱹᱱᱩᱜᱼᱟ? ᱤᱧ ᱟᱹᱨᱩᱵ ᱯᱷᱟᱨᱪᱟᱭᱮᱫᱟ ᱜᱟᱹᱰᱤ ᱛᱚ᱾ ᱜᱟᱹᱰᱤᱢ ᱟᱹᱨᱩᱵ ᱯᱷᱟᱨᱪᱟᱭᱮᱫ ᱛᱟᱢᱟ? ᱦᱚᱸ᱾ ᱪᱮᱫ ᱨᱮᱞ ᱜᱟᱹᱰᱤ ᱥᱮ ᱪᱮᱫ ᱜᱟᱹᱰᱤ ᱠᱟᱱ ᱛᱟᱢᱟ? ᱨᱮᱞ ᱜᱟᱹᱰᱤ ᱡᱷᱚᱠᱚ ᱯᱚᱠᱚ᱾ ᱚ ᱦᱚᱸ᱾ ᱤᱧ ᱪᱟᱞᱟᱜ ᱠᱟᱹᱱᱟᱹᱧ ᱟᱞᱮ ᱚᱲᱟᱜ᱾ ᱵᱟᱝᱟ, ᱵᱟᱝᱟ᱾ ᱪᱮᱫᱟᱜ, ᱪᱮᱫᱟᱜ? ᱪᱟᱞᱟᱜ ᱠᱟᱱᱟ, ᱚᱱᱟ ᱜᱟᱹᱰᱤ ᱠᱤᱨᱮ ᱥᱟᱢᱵᱟᱣ ᱛᱟᱨᱟᱭ ᱢᱮ᱾ ᱦᱳᱭ ᱛᱚ, ᱟᱫᱚ ᱪᱟᱞᱟᱜ ᱠᱷᱟᱱᱮᱢ ᱥᱟᱢᱵᱟᱣ ᱛᱚᱨᱟᱧ ᱢᱮ, ᱟᱨ ᱵᱟᱠᱷᱟᱱ ᱫᱚ ᱵᱟᱝ ᱜᱮ᱾ ᱪᱮᱫ ᱠᱟᱱᱟ? ᱪᱷᱤᱵᱤ ᱞᱟᱹᱰᱩ᱾ ᱪᱷᱤᱵᱤ ᱞᱟᱹᱰᱩ? ᱪᱮᱫ ᱠᱚ ᱵᱮᱱᱟᱣ ᱠᱟᱜᱼᱟᱢ? ᱟᱫᱚ ᱦᱚᱨᱞᱤᱠᱥ ᱫᱟᱜ, ᱦᱚᱨᱞᱤᱠᱥ ᱫᱟᱜ᱾ ᱦᱚᱨᱞᱤᱠᱥ ᱫᱟᱜ ᱧᱩ ᱞᱮᱠᱷᱟᱱ ᱫᱚ ᱪᱤᱠᱟᱹᱜ ᱟᱠᱚ? ᱪᱮᱨᱦᱟᱜᱼᱟ᱾ ᱚ, ᱛᱷᱚᱛᱱᱟ ᱪᱮᱨᱦᱟᱜᱼᱟ? ᱦᱮᱸ, ᱤᱧ ᱞᱮᱠᱟ᱾ ᱤᱥ, ᱟᱢᱟᱜ ᱫᱚ ᱪᱮᱨᱦᱟ ᱜᱮ ᱛᱟᱢᱟ᱾ ᱦᱳᱭ᱾ ᱴᱷᱤᱠ, ᱩᱵ ᱢᱟᱹᱞᱤᱥᱤᱧ ᱛᱟᱞᱟᱝ ᱢᱮ ᱢᱟᱥᱮ, ᱪᱮᱫ ᱞᱮᱠᱟ ᱵᱟᱲᱟᱭᱟᱢ? ᱩᱵ ᱢᱟᱹᱞᱤᱥᱤᱧ ᱛᱟᱞᱟᱝ ᱢᱮ᱾ ᱪᱮᱦᱨᱟ ᱫᱷᱟᱨᱟ᱾ ᱪᱮᱦᱨᱟ ᱫᱷᱟᱨᱟ ᱜᱮ᱾ ᱦᱳᱭ᱾ ᱵᱷᱟᱹᱜᱤ ᱪᱮᱦᱨᱟ ᱢᱟᱹᱞᱤᱥᱤᱧ ᱠᱷᱟᱱᱮᱢ 10 ᱴᱟᱠᱟ ᱯᱩᱭᱥᱟᱹ ᱮᱢᱟᱢᱟᱹᱧ᱾ ᱩᱱᱟᱹᱜ ᱪᱮᱦᱨᱟ ᱚᱸᱰᱮ ᱟᱡ ᱥᱩᱨ ᱨᱮ Here we come back to life, we're still breathing. Standing up, everybody's gonna see it. Oh, all you need to know is that we're holding on, even. ᱧᱮᱞᱟᱢ ᱠᱟᱹᱫᱤᱧᱟ? ᱧᱮᱧᱟᱢ ᱠᱟᱜ ᱢᱮ ᱵᱟᱠᱷᱟᱱ᱾ ᱧᱮᱞᱟᱢ ᱠᱟᱹᱫᱤᱧᱟ ᱱᱤᱛᱚᱜ? ᱱᱤᱛᱚᱜ ᱧᱮᱧᱟᱢ ᱠᱟᱜ ᱢᱮ᱾ ᱟᱱᱤ? ᱱᱤᱛᱚᱜ ᱧᱮᱞᱟᱢ ᱠᱟᱹᱫᱤᱧᱟ? ᱟᱱᱤ? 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 ᱢᱟ ᱢᱟᱹᱞᱤᱥᱤᱧ ᱛᱟᱞᱟᱝ ᱢᱮ᱾ ᱩᱱᱟᱹᱜ ᱜᱮ ᱞᱟᱸᱜᱟᱭᱮᱱᱟᱹᱧ ᱢᱟᱹᱞᱤᱥ᱾ ᱞᱟᱸᱜᱟ ᱩᱛᱟᱹᱨ ᱮᱱᱟᱢ? ᱱᱮ, ᱱᱮ, 10 ᱴᱟᱠᱟ ᱱᱮ᱾ ᱮᱱᱟ ᱚᱱᱟ ᱫᱚ ᱢᱟᱹᱞᱤᱥ ᱠᱟᱫᱤᱧ ᱫᱚ, ᱚᱱᱟ ᱨᱮᱭᱟᱜ ᱯᱩᱭᱥᱟᱹ᱾ ᱞᱟᱹᱰᱩ ᱡᱚᱢ ᱛᱟᱞᱟᱝ ᱢᱮ᱾ ᱦᱳᱭ᱾ ᱚ, ᱤᱧ ᱱᱟᱭ᱾ ᱵᱟᱵᱟ ᱮᱢ ᱠᱟᱜ ᱢᱮᱭᱟ᱾ ᱟᱢ ᱵᱟᱵᱟ, ᱤᱧ ᱮᱢᱟᱢ ᱠᱟᱹᱱᱟᱹᱧ, ᱟᱢ ᱵᱟᱵᱟ ᱮᱢ ᱠᱟᱫᱤᱧᱟ᱾ ᱫᱮ ᱛᱟᱦᱞᱮ ᱫᱮ᱾ ᱪᱮᱫ? ᱯᱷᱳᱱ ᱧᱮᱞᱟᱹᱧ᱾ ᱪᱮᱫ ᱧᱮᱞᱟᱢ? ᱫᱮ᱾ ᱤᱧ ᱚᱲᱟᱜ ᱪᱟᱞᱟᱜ ᱛᱟᱞᱟᱝ ᱫᱚᱧ᱾ ᱫᱮ᱾ ᱚᱲᱟᱜ ᱪᱟᱞᱟᱜ ᱛᱟᱞᱟᱝ ᱫᱚᱧ᱾ ᱰᱟᱠᱛᱟᱨ ᱦᱩᱴᱤ ᱤᱫᱤ ᱢᱮᱭᱟᱭ᱾ ᱪᱤᱠᱟᱹ ᱫᱤᱧᱟᱢ? ᱦᱩᱴᱤ ᱤᱫᱤ ᱢᱮᱭᱟᱭ᱾ ᱢᱟᱥᱮ ᱦᱩᱴᱤ ᱤᱫᱤ ᱢᱮᱥᱮ᱾ ᱠᱷᱟᱹᱞᱤ ᱦᱩᱴᱤ ᱤᱫᱤᱧᱟ ᱦᱚᱸ᱾ ᱵᱟᱹᱦᱩ ᱮᱜᱮᱨ ᱠᱷᱟᱱ ᱫᱚ ᱦᱟᱸᱜ᱾ ᱵᱟᱝ, ᱥᱮᱛᱟ ᱯᱷᱳᱴᱳ᱾ ᱦᱮᱸ? ᱥᱮᱛᱟ ᱯᱷᱳᱴᱳ᱾ ᱥᱮᱛᱟ ᱯᱷᱳᱴᱳ ᱫᱚ ᱵᱟᱝ, ᱚᱸᱰᱮ ᱞᱟᱹᱭ ᱢᱮ᱾ ᱡᱩᱫᱤ ᱵᱟᱹᱦᱩ ᱮᱜᱮᱨᱤᱧ ᱠᱷᱟᱱᱮ? ᱵᱟᱝ ᱮᱜᱮᱨᱤᱧᱟ᱾ ᱵᱟᱝ ᱮᱜᱮᱨᱤᱧᱟ ᱦᱟᱸᱜ᱾ ᱪᱚ ᱛᱚᱵᱮ ᱚᱱᱟ ᱪᱟᱞᱟᱜ ᱟᱞᱟᱝ ᱟᱞᱮ ᱚᱲᱟᱜ, ᱪᱚ᱾ ᱵᱟᱝ᱾ ᱪᱚ᱾ ᱟᱹᱜᱩ ᱦᱚᱴᱚ ᱠᱟᱹᱢᱟᱹᱧ ᱪᱚ ᱥᱮ ᱡᱷᱤᱱᱩᱠ᱾ ᱵᱟᱝ᱾ ᱱᱤᱭᱟᱹ ᱥᱮᱛᱟ ᱜᱮ ᱯᱷᱳᱴᱳ ᱥᱟᱱᱟᱭᱟ ᱠᱷᱟᱹᱞᱤ᱾ Even if we fall, we will rise up and we follow the path that we believe in. No, we're not gonna stop until we reach it. Oh, all you need to know is that we're holding on. We rise up from the dust and claim our throne. We rise up from the dust and claim our throne. ᱮ ᱛᱮᱨᱤᱠᱟ, ᱟᱹᱰᱤ ᱡᱳᱨ ᱨᱤᱢᱤᱞ ᱠᱟᱜ ᱵᱮ᱾ ᱡᱟᱦᱟᱸᱭ ᱠᱚ ᱚᱱᱟ ᱵᱷᱤᱰᱤᱭᱳ ᱵᱟᱯᱮ ᱧᱮᱞ ᱟᱠᱟᱫᱼᱟ, ᱛᱚ ᱞᱤᱝᱠ ᱰᱤᱥᱠᱨᱤᱯᱥᱚᱱ ᱨᱮ ᱢᱮᱱᱟᱜᱼᱟ, ᱧᱮᱞ ᱛᱟᱵᱚᱱ ᱯᱮ᱾ ᱩᱱ ᱦᱤᱞᱳᱜ ᱫᱚ ᱟᱹᱰᱤ ᱡᱟᱹᱥᱛᱤ ᱜᱮ ᱰᱷᱟᱭ ᱰᱷᱩᱭᱮᱫ ᱛᱟᱦᱮᱱᱟ, ᱡᱮ ᱠᱤ ᱤᱧᱟᱹᱜ ᱠᱮᱢᱮᱨᱟ ᱚᱱ ᱜᱮ ᱛᱟᱦᱮᱸ ᱠᱟᱱᱟ᱾ ᱵᱟᱹᱧ ᱵᱞᱚᱜᱤᱝ ᱫᱟᱲᱮᱭᱟᱜᱼᱟ᱾ ᱚ᱾ ᱩᱱᱟᱹᱜ ᱡᱳᱨ ᱛᱮ ᱰᱷᱟᱭ ᱠᱮᱜᱼᱟ ᱥᱮ, ᱵᱟᱵᱟ ᱨᱮ᱾ ᱫᱟᱜ ᱠᱷᱟᱹᱛᱤᱨ ᱦᱟᱸᱜ ᱥᱟᱦᱟᱱ ᱯᱟᱲᱟᱜ ᱞᱤᱧ ᱪᱷᱩᱴᱟᱹᱜ ᱞᱟᱹᱜᱤᱫ ᱦᱟᱸᱜ, ᱠᱤ ᱥᱟᱦᱟᱱ ᱯᱟᱲᱟᱜ ᱩᱢᱩᱞ ᱠᱟᱜᱼᱟ ᱞᱟᱝ ᱫᱟᱜ ᱞᱟᱦᱟᱨᱮ, ᱞᱮᱠᱤᱱ ᱫᱟᱜ ᱥᱮᱴᱮᱨ ᱩᱛᱟᱹᱨ ᱮᱱᱟ, ᱥᱮᱴᱮᱨ ᱩᱛᱟᱹᱨ ᱮᱱᱟ᱾ We all have our reasons why we are on this track. Oh, we all have our burdens. ᱭᱟ, ᱯᱩᱨᱟᱹ ᱫᱟᱜ ᱦᱮᱡ ᱩᱛᱟᱹᱨ ᱮᱱᱟ, ᱦᱮᱸ? ᱟᱨ ᱱᱚᱣᱟ ᱞᱩᱜᱽᱲᱤ ᱠᱚᱫᱚ? ᱞᱩᱜᱽᱲᱤ ᱠᱚ ᱵᱟᱢ ᱦᱟᱹᱨ ᱠᱟᱫᱟ? ᱵᱷᱟᱹᱜᱤ ᱪᱚᱣᱲᱟ ᱧᱚᱜ ᱵᱮᱱᱟᱣ ᱠᱟᱱᱟ, ᱦᱮᱸ? ᱥᱟᱦᱚᱵ ᱠᱟᱱᱟ ᱥᱟᱦᱟᱱ ᱠᱚ᱾ ᱪᱟᱞᱟᱜ ᱢᱮ ᱢᱟ, ᱛᱤᱱᱟᱹᱜ ᱫᱟᱲᱮ ᱢᱮᱱᱟᱜ ᱛᱟᱢᱟ, ᱢᱟᱥᱮ, ᱢᱟᱥᱮ᱾ ᱪᱚᱞᱚ, ᱢᱟᱭᱟ, ᱢᱟᱭᱟ᱾ ᱞᱟᱸᱫᱟ ᱫᱚ ᱪᱮᱫ ᱫᱟᱲᱮ ᱢᱟ᱾ ᱪᱚᱞᱚ᱾ ᱦᱟᱱᱮ ᱩᱱᱤ ᱱᱚᱝᱠᱟ ᱜᱤᱧ ᱵᱟᱭᱮᱫ ᱛᱟᱦᱮᱸᱜᱼᱟ᱾ We all have our reasons why we are on this track. Oh, we are. ᱛᱚ ᱱᱤᱛᱚᱜ ᱵᱟᱡᱟᱜ ᱠᱟᱱᱟ ᱧᱤᱫᱟᱹ ᱨᱮᱭᱟᱜ 9ᱴᱟ, ᱟᱨ ᱠᱤ ᱦᱟᱨᱮᱠ ᱢᱟᱹᱱᱢᱤᱭᱟᱜ ᱢᱤᱫᱴᱟᱝ ᱠᱩᱠᱢᱩ ᱛᱟᱦᱮᱱᱟ, ᱟᱨ ᱦᱟᱨᱮᱠ ᱠᱩᱠᱢᱩ ᱯᱩᱨᱟᱹᱣ ᱞᱟᱹᱜᱤᱫ ᱛᱮ ᱡᱟᱦᱟᱱᱟᱜ ᱵᱟᱝ ᱡᱟᱦᱟᱱᱟᱜ ᱢᱤᱫᱴᱟᱝ ᱞᱟᱹᱠᱛᱤ ᱫᱚᱨᱠᱟᱨ ᱜᱮ᱾ ᱡᱮᱭᱥᱮ ᱠᱤ ᱢᱤᱫᱴᱟᱝ ᱵᱟᱨᱭᱟ ᱠᱩᱠᱢᱩ ᱨᱮ ᱴᱮᱞᱮᱱᱴ ᱨᱮᱭᱟᱜ ᱫᱚᱨᱠᱟᱨᱚᱜ ᱠᱟᱱᱟ, ᱢᱤᱫᱴᱟᱝ ᱵᱟᱨᱭᱟ ᱠᱩᱠᱢᱩ ᱨᱮ ᱯᱩᱭᱥᱟᱹ ᱨᱮᱭᱟᱜ ᱫᱚᱨᱠᱟᱨᱚᱜ ᱠᱟᱱᱟ᱾ ᱛᱚ ᱚᱱᱠᱟ ᱜᱮ ᱤᱧ ᱦᱚᱸ ᱤᱧᱟᱹᱜ ᱯᱷᱤᱭᱩᱪᱟᱨ ᱯᱞᱮᱱᱤᱝ ᱞᱟᱹᱜᱤᱫ ᱛᱮ ᱢᱤᱫ ᱵᱟᱨ ᱯᱩᱭᱥᱟᱹᱧ ᱫᱚᱦᱚ ᱡᱟᱣᱨᱟᱭᱮᱫᱟ, ᱠᱟᱹᱡ ᱠᱟᱹᱡ, ᱢᱚᱛᱞᱚᱵ ᱠᱤ ᱠᱤᱪᱷᱩ ᱜᱟᱱ ᱡᱤᱱᱤᱥ ᱦᱟᱛᱟᱣ ᱞᱟᱹᱜᱤᱫ, ᱡᱚ ᱠᱤ ᱱᱚᱣᱟ ᱠᱚᱫᱚ ᱟᱯᱮ ᱠᱚ ᱞᱟᱹᱜᱤᱫ ᱠᱟᱱᱟ᱾ ᱛᱚ ᱪᱮᱫ ᱞᱮᱠᱟᱧ ᱥᱮᱵᱷᱤᱝ ᱫᱟᱲᱮᱭᱟᱜ ᱫᱮᱠᱷᱟᱣ ᱟᱯᱮ ᱠᱟᱱᱟ᱾ ᱵᱟᱨᱭᱟ ᱟᱞᱢᱟᱨᱤ ᱢᱮᱱᱟᱜᱼᱟ, ᱢᱤᱫᱴᱟᱝ ᱡᱟᱦᱟᱸ ᱥᱤᱢᱟ ᱵᱟᱯᱞᱟ ᱨᱮᱠᱚ ᱮᱢᱟᱭ ᱛᱟᱦᱮᱱᱟ, ᱟᱨ ᱱᱚᱣᱟᱴᱟᱜ ᱟᱞᱢᱟᱨᱤ ᱡᱟᱦᱟᱸ ᱟᱞᱮ ᱟᱹᱰᱤ ᱢᱟᱨᱮ ᱜᱮ ᱛᱟᱞᱮᱭᱟ, ᱢᱚᱛᱞᱚᱵ ᱠᱤ ᱵᱤᱨᱟᱴ ᱜᱮ ᱢᱟᱨᱮᱭᱟ᱾ ᱛᱚ ᱱᱚᱰᱮ ᱜᱮ ᱢᱤᱫᱴᱟᱝ ᱡᱤᱱᱤᱥ ᱢᱮᱱᱟᱜᱼᱟ᱾ ᱟᱨ ᱚᱱᱟ ᱫᱚ ᱠᱟᱱᱟ ᱟᱹᱠᱩᱛ ᱵᱮᱲᱟ ᱨᱮ᱾ ᱟᱹᱠᱩᱛ ᱵᱮᱲᱟ ᱨᱮᱫᱚ ᱚᱱᱟ ᱠᱷᱟᱹᱛᱤᱨ ᱠᱟᱱᱟ, ᱪᱤᱠᱟᱹᱛᱮ ᱚᱠᱛᱚ ᱴᱟᱭᱤᱢ ᱨᱮᱜᱮ ᱦᱟᱸᱜ ᱡᱟᱦᱟᱸ ᱱᱚᱰᱮ ᱚᱞ ᱟᱠᱟᱱᱟ, ᱤᱱᱥᱴᱟ 360 X2 ᱦᱟᱛᱟᱣ ᱨᱮᱭᱟᱜ ᱠᱩᱠᱢᱩ ᱢᱤᱫᱴᱟᱝ ᱢᱮᱱᱟᱜᱼᱟ᱾ ᱛᱚ ᱠᱤ ᱱᱚᱰᱮᱧ ᱫᱚᱦᱚ ᱡᱟᱣᱨᱟᱭᱮᱫᱟ, ᱡᱚ ᱠᱤ ᱯᱮᱨᱮᱡ ᱞᱮᱱᱠᱷᱟᱱ ᱫᱚ ᱢᱮᱵᱤ ᱦᱟᱛᱟᱣ ᱫᱟᱲᱮᱭᱟᱜ ᱟᱹᱧ᱾ ᱟᱨ ᱱᱚᱰᱮ ᱵᱚᱱ ᱫᱚᱦᱚ ᱞᱮᱜᱮ᱾ ᱟᱨ ᱱᱚᱣᱟ ᱢᱤᱫᱴᱟᱝ ᱠᱟᱱᱟ, ᱱᱚᱣᱟ ᱦᱚᱸ ᱚᱱᱟ ᱠᱚ ᱞᱟᱹᱜᱤᱫ ᱜᱮ᱾ ᱪᱤᱠᱟᱹᱛᱮ ᱢᱤᱫᱴᱟᱝ ᱫᱚ ᱯᱩᱨᱟᱹᱜ ᱟᱥᱮ ᱵᱟᱝ ᱜᱮ, ᱚᱱᱟᱛᱮ ᱵᱟᱨᱭᱟ ᱢᱮᱱᱟᱜᱼᱟ᱾ ᱛᱚ ᱚᱱᱠᱟ ᱜᱮ ᱥᱤᱢᱟ ᱦᱚᱸ ᱢᱮᱱᱟᱜᱼᱟ᱾ ᱪᱚ ᱩᱱᱤ ᱟᱡᱟᱜ ᱟᱞᱢᱟᱨᱤ ᱫᱚ ᱟᱡ ᱠᱷᱩᱫᱮ ᱫᱮᱠᱷᱟᱣ᱾ ᱢᱟ, ᱢᱟ, ᱢᱟ᱾ ᱪᱟᱵᱤ ᱫᱚ᱾ ᱢᱤᱫ ᱵᱟᱨ ᱦᱚᱲ ᱯᱮ ᱞᱟᱹᱭ ᱛᱟᱦᱮᱱᱟ ᱥᱮ ᱠᱤ ᱢᱤᱫᱴᱟᱝ ᱵᱟᱨᱭᱟ ᱥᱟᱹᱲᱤ ᱛᱮ ᱧᱮᱞ ᱯᱮ᱾ ᱱᱚᱰᱮ ᱱᱚᱜᱼᱚᱭ, ᱱᱚᱰᱮ ᱢᱮᱱᱟᱜᱼᱟ, ᱱᱟᱛᱮ ᱨᱮ ᱢᱮᱱᱟᱜᱼᱟ, ᱱᱟᱛᱮ ᱨᱮ ᱥᱟᱹᱲᱤ ᱟᱨ ᱥᱟᱹᱲᱤ ᱜᱮ ᱢᱮᱱᱟᱜ ᱛᱟᱭᱟ᱾ ᱱᱚᱜᱼᱚᱭ ᱤᱧᱟᱹᱜ ᱟᱹᱠᱤᱞ ᱵᱮᱲᱟ᱾ ᱤᱧᱟᱹᱜ ᱫᱚ ᱯᱮᱨᱮᱡ ᱦᱮᱡ ᱟᱠᱟᱱᱟ ᱥᱮ? ᱚᱠᱟ ᱫᱚ ᱵᱷᱟᱨᱤ ᱧᱚᱜᱼᱟ? ᱤᱧᱟᱹᱜ᱾ ᱟᱢᱟᱜ ᱵᱷᱟᱨᱤ ᱜᱮᱭᱟ᱾ ᱢᱟ ᱥᱟᱵ ᱢᱮ᱾ ᱢᱟᱱᱮ ᱩᱠᱩ ᱩᱠᱩ ᱛᱮ ᱯᱚᱭᱥᱟᱢ ᱯᱮᱨᱮᱡ ᱡᱟᱣᱨᱟᱭᱮᱫ ᱛᱟᱢᱟ ᱥᱮ? ᱵᱟᱝ ᱜᱮ᱾ ᱭᱟ ᱟᱫᱚ ᱦᱟᱹᱴᱤᱧ ᱠᱟᱛᱮ ᱞᱟᱝ ᱥᱟᱵᱟ ᱢᱮᱱᱛᱮ ᱫᱚ᱾ ᱚᱱᱟ 5 ᱨᱩᱯᱤᱭᱟ᱾ ᱭᱟ 5-5 ᱴᱟᱠᱟ ᱛᱮᱜᱮ ᱛᱚ ᱦᱟᱨᱟᱜᱼᱟ᱾ ᱛᱚ ᱚᱱᱠᱟ ᱜᱮ ᱟᱹᱞᱤᱧ ᱴᱷᱮᱱ ᱟᱹᱰᱤ ᱜᱟᱱ ᱯᱩᱭᱥᱟᱹ ᱢᱮᱱᱟᱜᱼᱟ, ᱡᱚ ᱠᱤ ᱟᱹᱞᱤᱧ ᱵᱟᱦᱨᱮ ᱨᱮᱜᱮ ᱞᱤᱧ ᱫᱚᱦᱚ ᱠᱟᱜᱼᱟ ᱟᱨ ᱢᱤᱫ ᱫᱷᱟᱣ ᱴᱟᱭᱤᱢ ᱨᱮ ᱦᱟᱹᱴᱤᱧ ᱠᱟᱛᱮ ᱞᱤᱧ ᱥᱟᱢᱵᱟᱣᱟ᱾ ᱛᱚ ᱚᱱᱟ ᱠᱚ ᱯᱩᱭᱥᱟᱹ ᱠᱚ ᱱᱚᱛᱮ ᱨᱮ ᱢᱮᱱᱟᱜᱼᱟ᱾ ᱵᱮᱥᱤ ᱰᱷᱮᱨ ᱫᱚ ᱵᱟᱹᱱᱩᱜᱼᱟ, ᱢᱤᱫ ᱪᱩᱯᱩᱫ ᱜᱟᱱ ᱜᱮ᱾ ᱱᱚᱣᱟ ᱞᱟᱦᱟ ᱞᱤᱧ ᱦᱟᱹᱴᱤᱧᱟ, ᱪᱤᱠᱟᱹᱛᱮ ᱵᱟᱱᱟ ᱦᱚᱲᱟᱜ ᱜᱮ ᱱᱚᱣᱟ ᱫᱚ 50-50ᱟ᱾ ᱮᱠᱞᱟ ᱛᱮ ᱠᱷᱟᱱ ᱡᱚᱛᱚ ᱪᱟᱵᱟ ᱧᱚᱜ ᱠᱮᱭᱟ, ᱞᱮᱠᱤᱱ ᱱᱤᱛᱚᱜ ᱵᱟᱹᱦᱩ ᱢᱮᱱᱟᱭᱟ ᱛᱚ ᱵᱟᱱᱟ ᱦᱚᱲ ᱞᱟᱹᱜᱤᱫ ᱜᱮ᱾ ᱛᱚ ᱛᱤᱱᱟᱹᱜ ᱦᱩᱭᱩᱜ ᱠᱟᱱᱟ? ᱪᱚᱞᱚ ᱞᱮᱠᱷᱟᱭ ᱢᱮ᱾ We all have our reasons why we are on this track. Oh, we all have our burdens, yeah, but we just keep on fighting. ᱱᱚᱣᱟᱴᱟᱜ ᱢᱟ ᱢᱮᱱᱟᱜ ᱛᱤᱧᱟᱹ ᱟᱹᱠᱷᱩᱛ ᱵᱮᱲᱟ, ᱱᱚᱣᱟ ᱨᱮᱫᱚ ᱠᱷᱟᱹᱞᱤ 5 ᱴᱟᱠᱟ ᱯᱩᱭᱥᱟᱹ ᱜᱮ ᱛᱟᱦᱮᱱᱟ᱾ ᱟᱨ ᱱᱚᱣᱟ ᱨᱮᱭᱟᱜ ᱫᱚ ᱧᱩᱛᱩᱢ ᱟᱹᱣᱨᱤᱧ ᱧᱩᱛᱩᱢᱟ, ᱱᱩᱭ ᱫᱚ ᱟᱹᱣᱨᱤᱧ ᱪᱷᱟᱹᱴᱭᱟᱹᱨᱮᱭᱟ᱾ ᱛᱚ ᱤᱧ ᱪᱷᱟᱹᱴᱭᱟᱹᱨᱮᱭᱟ ᱢᱚᱱᱮ ᱵᱟᱲᱟᱭ ᱫᱟᱹᱧ, ᱱᱩᱭ ᱫᱚ ᱪᱮᱫ ᱧᱩᱛᱩᱢ ᱮᱢᱟᱭ ᱞᱟᱹᱭ ᱢᱮᱥᱮ? ᱠᱩᱥᱤ᱾ ᱟᱹᱠᱷᱩᱛ ᱵᱮᱲᱟ 2 ᱜᱮ ᱱᱤᱛᱚᱜ ᱡᱚᱠᱷᱚᱱ ᱱᱚᱣᱟᱴᱟᱜ, ᱱᱚᱣᱟ ᱡᱟᱦᱟᱸ ᱤᱱᱥᱴᱟ 360 X2 ᱡᱚᱠᱷᱚᱱ ᱠᱩᱠᱢᱩ ᱯᱩᱨᱟᱹᱜᱼᱟ ᱥᱮ, ᱤᱱᱟᱹ ᱯᱚᱨ ᱫᱚ ᱮᱴᱟᱜᱟᱜ ᱧᱩᱛᱩᱢ ᱮᱢ ᱦᱩᱭᱩᱜᱼᱟ᱾ ᱢᱚᱛᱞᱚᱵ ᱠᱤ ᱮᱴᱟᱜ ᱥᱤᱨᱤᱡᱽ ᱞᱟᱹᱜᱤᱫ ᱛᱮᱫᱚ ᱮᱴᱟᱜᱟᱜ ᱧᱩᱛᱩᱢ, ᱚᱱᱠᱟᱜᱮ ᱢᱚᱛᱞᱚᱵ ᱠᱤ ᱮᱴᱟᱜ ᱯᱨᱚᱰᱟᱠᱴ ᱞᱟᱹᱜᱤᱫ ᱛᱮᱫᱚ ᱮᱴᱟᱜᱟᱜ ᱧᱩᱛᱩᱢ ᱦᱟᱸᱜ᱾ ᱛᱚ ᱚᱱᱟ ᱫᱚ ᱟᱹᱠᱷᱩᱛ ᱯᱚᱭᱮᱱᱴ 2 ᱠᱟᱱᱟ ᱦᱟᱸᱜ᱾ ᱛᱚ ᱚᱞ ᱞᱮᱜᱤᱧ᱾ ᱟᱨ ᱡᱚᱛᱚ ᱠᱤᱪᱷᱩ ᱱᱟᱯᱟᱭ ᱜᱮ, ᱟᱹᱞᱤᱧ ᱦᱚᱸ ᱱᱟᱯᱟᱭ ᱜᱮ ᱢᱮᱱᱟᱜ ᱞᱤᱧᱟ᱾ ᱟᱨ ᱤᱧ ᱟᱥᱟᱭᱮᱫᱟ ᱠᱤ ᱱᱚᱣᱟ ᱵᱷᱤᱰᱤᱭᱳ ᱯᱟᱞᱮ ᱯᱮ ᱠᱩᱥᱤᱭᱟᱜᱼᱟ᱾ ᱟᱨ ᱛᱮᱦᱮᱧᱟᱜ ᱵᱷᱤᱰᱤᱭᱳ ᱫᱚ ᱱᱤᱝᱠᱟᱹ ᱜᱮ ᱛᱟᱦᱮᱱ ᱠᱟᱱᱟ᱾ ᱡᱩᱫᱤ ᱵᱷᱤᱰᱤᱭᱳ ᱯᱮ ᱠᱩᱥᱤᱭᱟᱜᱼᱟ ᱛᱚᱵᱮ ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱪᱮᱱᱮᱞ ᱥᱟᱵᱥᱠᱨᱟᱭᱤᱵ ᱠᱚ ᱛᱟᱵᱚᱱ ᱯᱮ᱾ ᱵᱟᱫ ᱵᱟᱹᱠᱤ ᱡᱚᱛᱚ ᱱᱟᱯᱟᱭ ᱜᱮ᱾ ᱡᱚᱛᱚ ᱠᱚᱜᱮ ᱥᱟᱹᱜᱩᱱ ᱧᱤᱫᱟᱹ ᱥᱟᱶᱛᱮ ᱥᱤᱯᱤᱵᱤᱞ ᱠᱩᱠᱢᱩ ᱠᱚ ᱧᱮᱞ ᱧᱟᱢᱚᱜ ᱛᱟᱵᱚᱱ ᱯᱮ᱾ We all have our reasons why we are on this. ᱪᱮᱫ ᱪᱚᱝ ᱢᱤᱫᱴᱟᱝ ᱛᱷᱟᱢᱵᱱᱮᱞ᱾ ᱟᱨᱮ ᱭᱟᱨ, ᱱᱚᱣᱟ ᱨᱮ ᱯᱩᱭᱥᱟᱹ ᱠᱚᱜᱮ ᱟᱹᱣᱨᱤᱧ ᱥᱟᱢᱵᱟᱣ ᱛᱟᱦᱮᱱᱟ᱾ ᱮ ᱢᱟᱨᱟᱝ ᱵᱩᱨᱩ ᱡᱟᱦᱮᱨ ᱟᱭᱳ, ᱱᱚᱣᱟ ᱯᱩᱭᱥᱟᱹ ᱫᱚ ᱞᱟᱠᱷ ᱴᱟᱠᱟ ᱵᱮᱱᱟᱣ ᱠᱟᱜ ᱛᱤᱧ ᱢᱮ᱾ ᱪᱷᱤ, ᱟᱹᱲᱤᱥ ᱜᱮ ᱞᱟᱹᱭᱟᱭ᱾ ᱵᱮᱱᱟᱣ ᱮᱢᱟᱱᱚᱜ ᱠᱟᱱ ᱛᱟᱞᱮ᱾ ᱪᱚᱞᱚ ᱴᱷᱤᱠ ᱜᱮᱭᱟ᱾